ᱵᱚᱭᱦᱟ ᱥᱟᱱᱟᱢ ᱠᱚᱜᱮ ᱢᱟᱨᱟᱝ ᱠᱚᱫᱚ ᱦᱮᱲᱮᱢ ᱡᱚᱦᱟᱨ ᱟᱨ ᱦᱩᱰᱤᱧ ᱠᱚᱫᱚ ᱦᱮᱲᱮᱢ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱮᱦᱮᱧᱟᱜ ᱵᱷᱤᱰᱤᱭᱳ ᱫᱚ ᱫᱟᱹᱲ ᱤᱫᱤ ᱠᱟᱛᱮ ᱜᱤᱧ ᱛᱷᱩᱛᱤ ᱟᱵᱚᱱ ᱠᱟᱱᱟ᱾ ᱢᱟᱱᱮ ᱠᱟᱛᱷᱟ, ᱛᱮᱦᱮᱧᱟᱜ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱫᱟᱹᱲ᱾ ᱢᱟ ᱛᱟᱦᱞᱮ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱢᱮᱱᱟᱠᱚ, ᱟᱵᱚᱣᱟᱜ ᱱᱚᱣᱟ ᱦᱚᱲᱢᱚ ᱧᱩᱛᱩᱢᱟᱱ ᱜᱟᱹᱰᱤ ᱫᱚ ᱫᱟᱹᱲ ᱟᱠᱟ ᱜᱮ ᱡᱤᱭᱚᱱ ᱫᱚ᱾ ᱟᱵᱚᱣᱟᱜ ᱱᱚᱣᱟ ᱡᱤᱭᱚᱱ ᱫᱚ ᱡᱟᱱᱟᱢ ᱠᱷᱚᱱ ᱜᱩᱡᱩᱜ ᱦᱟᱹᱵᱤᱡ ᱫᱚ ᱫᱟᱹᱲ ᱟᱠᱟ ᱜᱮ ᱢᱮᱱᱟᱜ ᱟᱠᱟᱫ ᱛᱟᱵᱚᱱᱟ᱾ ᱚᱠᱟ ᱦᱤᱞᱳᱜ ᱱᱚᱣᱟ ᱦᱚᱲᱢᱚ ᱡᱤᱭᱚᱱ ᱨᱩᱯᱤ ᱜᱟᱹᱰᱤ ᱛᱤᱸᱜᱩ ᱛᱷᱤᱨᱚᱜ ᱛᱟᱵᱚᱱᱟ, ᱤᱱ ᱦᱤᱞᱳᱜ ᱜᱮ ᱟᱵᱚᱣᱟᱜ ᱥᱮᱨ ᱪᱟᱣᱞᱮ ᱡᱚᱢ ᱯᱩᱨᱟᱹᱣ ᱠᱟᱛᱮ ᱱᱚᱣᱟ ᱫᱷᱩᱲᱤ ᱫᱷᱟᱹᱨᱛᱤ ᱦᱚᱸᱵᱚᱱ ᱵᱟᱹᱜᱤ ᱦᱚᱴᱚᱣᱟᱜᱼᱟ᱾ ᱜᱟᱹᱰᱤ ᱨᱮ ᱡᱮᱢᱚᱱ ᱟᱭᱢᱟ ᱞᱮᱠᱟᱱ ᱠᱚᱞ ᱠᱚᱵᱽᱡᱟ ᱠᱚ ᱛᱟᱦᱮᱱᱟ, ᱚᱱᱠᱟ ᱜᱮ ᱟᱵᱚᱣᱟᱜ ᱦᱚᱲᱢᱚ ᱵᱷᱤᱛᱨᱤ ᱨᱮᱦᱚᱸ ᱟᱭᱢᱟ ᱞᱮᱠᱟᱱ ᱠᱚᱞ ᱠᱚᱵᱽᱡᱟ ᱢᱮᱱᱟᱜ ᱛᱟᱵᱚᱱᱟ᱾ ᱜᱟᱹᱰᱤ ᱨᱮ ᱡᱮᱢᱚᱱ ᱡᱚᱢᱟᱜ ᱞᱮᱠᱟᱛᱮ ᱥᱩᱱᱩᱢ ᱞᱟᱹᱠᱛᱤᱜᱼᱟ, ᱚᱱᱠᱟ ᱜᱮ ᱟᱵᱚᱣᱟᱜ ᱦᱚᱲᱢᱚ ᱢᱚᱱᱮ ᱡᱤᱣᱤ ᱠᱚ ᱱᱟᱯᱟᱭ ᱫᱚᱦᱚ ᱞᱟᱹᱜᱤᱫ ᱛᱮᱦᱚᱸ ᱱᱟᱯᱟᱭ ᱱᱟᱯᱟᱭ ᱡᱚᱢ ᱧᱩ ᱠᱚ ᱫᱚᱨᱠᱟᱨᱚᱜᱼᱟ᱾ ᱛᱚᱵᱮᱭᱮᱱᱟ ᱟᱵᱚᱣᱟᱜ ᱱᱚᱣᱟ ᱡᱤᱭᱚᱱ ᱨᱩᱯᱤ ᱜᱟᱹᱰᱤ ᱫᱚ ᱢᱤᱫ ᱞᱮᱛᱟᱲ ᱫᱟᱹᱲ ᱟᱠᱟᱭ ᱛᱟᱦᱮᱱᱟ᱾ ᱜᱟᱹᱰᱤ ᱡᱮᱢᱚᱱ ᱚᱠᱟ ᱚᱠᱛᱚ ᱫᱚ ᱠᱚᱞ ᱠᱚᱵᱽᱡᱟ ᱠᱚ ᱵᱟᱹᱲᱤᱡ ᱜᱚᱫᱚᱜ ᱜᱮᱭᱟ, ᱚᱱᱠᱟ ᱜᱮ ᱟᱵᱚᱣᱟᱜ ᱦᱚᱸ ᱚᱠᱟ ᱚᱠᱛᱚ ᱠᱚᱨᱮ ᱫᱚ ᱦᱚᱲᱢᱚ ᱦᱚᱸ ᱵᱟᱹᱲᱤᱡ ᱜᱚᱫᱚᱜ ᱜᱮ ᱛᱟᱵᱚᱱᱟ᱾ ᱢᱮᱱ ᱠᱟᱛᱷᱟ ᱛᱮᱫᱚ ᱨᱩᱣᱟᱹ ᱦᱟᱹᱥᱩ ᱦᱚᱸ ᱡᱚᱴᱟᱣ ᱜᱚᱫᱚᱜ ᱜᱮᱭᱟ᱾ ᱛᱚᱵᱮ ᱜᱟᱹᱰᱤ ᱨᱮᱱᱟᱜ ᱚᱠᱟ ᱠᱚᱞ ᱠᱚᱵᱽᱡᱟ ᱵᱟᱹᱲᱤᱡ ᱟᱠᱟᱱᱟ, ᱚᱱᱟ ᱨᱮᱱᱟᱜ ᱯᱟᱨᱴᱥ ᱠᱚ ᱵᱚᱫᱚᱞᱟᱜ ᱠᱷᱟᱱ ᱜᱮ ᱡᱮᱢᱚᱱ ᱜᱟᱹᱰᱤ ᱫᱚ ᱟᱨᱦᱚᱸᱭ ᱫᱟᱹᱲ ᱟᱠᱟᱭ ᱛᱟᱦᱮᱱᱟ, ᱚᱱᱠᱟ ᱜᱮ ᱟᱵᱚᱣᱟᱜ ᱡᱤᱭᱚᱱ ᱨᱮᱫᱚ ᱨᱩᱣᱟᱹ ᱦᱟᱹᱥᱩ ᱠᱚ ᱡᱚᱴᱟᱣ ᱞᱮᱱᱠᱷᱟᱱ ᱨᱟᱱ ᱢᱩᱨᱜᱟᱹᱱ ᱟᱨ ᱱᱟᱯᱟᱭ ᱡᱚᱢ ᱧᱩ ᱛᱮᱦᱚᱸ ᱡᱤᱭᱚᱱ ᱧᱩᱛᱩᱢᱟᱱ ᱜᱟᱹᱰᱤ ᱫᱚ ᱫᱟᱹᱲ ᱟᱠᱟ ᱜᱮᱭ ᱛᱟᱦᱮᱱᱟ᱾ ᱟᱫᱚ ᱱᱤᱛᱚᱜ ᱫᱚ ᱚᱱᱟ ᱫᱟᱹᱲ ᱠᱟᱛᱷᱟ ᱥᱮᱫ ᱜᱤᱧ ᱦᱮᱡ ᱞᱮᱱ ᱜᱮ᱾ ᱫᱟᱹᱲ ᱫᱚ ᱛᱟᱲᱟᱢ ᱠᱷᱚᱱ ᱟᱹᱰᱤ ᱩᱥᱟᱹᱨᱟ ᱡᱟᱸᱜᱟ ᱞᱟᱲᱟᱣ ᱠᱟᱛᱮ ᱞᱟᱦᱟ ᱪᱟᱞᱟᱣ ᱤᱫᱤᱜ ᱜᱮ ᱫᱟᱹᱲ ᱫᱚ᱾ ᱱᱚᱣᱟ ᱫᱚ ᱟᱹᱰᱤ ᱱᱟᱯᱟᱭ ᱮᱠᱥᱟᱨᱥᱟᱭᱤᱡᱽ ᱦᱚᱸ ᱠᱟᱱᱟ᱾ ᱚᱱᱟ ᱛᱮᱫᱚ ᱟᱵᱚᱣᱟᱜ ᱦᱚᱲᱢᱚ ᱦᱚᱸ ᱱᱟᱯᱟᱭ ᱛᱟᱦᱮᱸ ᱮ ᱫᱚᱦᱚᱭ ᱛᱟᱵᱚᱱᱟ᱾ ᱛᱚᱵᱮ ᱫᱟᱹᱲ ᱛᱮᱫᱚ ᱟᱹᱰᱤ ᱡᱳᱨ ᱜᱮ ᱞᱟᱸᱜᱟ ᱟᱹᱭᱠᱟᱹᱣ ᱜᱚᱫᱚᱜ ᱛᱮ ᱚᱠᱚᱭ ᱠᱚᱫᱚ ᱫᱟᱹᱲ ᱦᱚᱸ ᱵᱟᱝ ᱵᱚᱱ ᱟᱯᱱᱟᱨ ᱜᱮᱭᱟ᱾ ᱱᱚᱣᱟ ᱫᱟᱹᱲ ᱫᱚ ᱟᱛᱳ ᱫᱤᱥᱚᱢ ᱠᱷᱚᱱ ᱮᱛᱚᱦᱚᱵ ᱠᱟᱛᱮ ᱵᱟᱡᱟᱨ ᱥᱟᱦᱟᱨ ᱠᱚᱨᱮ ᱠᱚᱦᱚᱸ ᱠᱚ ᱟᱯᱱᱟᱨ ᱟᱠᱟᱫᱟ᱾ ᱱᱚᱣᱟ ᱫᱟᱹᱲ ᱫᱚ ᱣᱟᱨᱞᱰ ᱨᱮᱱᱟᱜ ᱚᱞᱤᱢᱯᱤᱠ ᱠᱷᱮᱞᱳᱰ ᱨᱮᱦᱚᱸ ᱠᱚ ᱫᱚᱦᱚ ᱟᱠᱟᱫᱟ᱾ ᱱᱚᱣᱟ ᱫᱚ ᱠᱚᱢᱯᱤᱴᱤᱥᱚᱱ ᱞᱮᱠᱟᱛᱮ ᱡᱤᱛᱠᱟᱹᱨ ᱨᱮᱱᱟᱜ ᱥᱤᱨᱯᱟᱹ ᱧᱟᱢ ᱦᱚᱪᱚ ᱨᱮᱱᱟᱜ ᱫᱟᱣ ᱦᱚᱸᱠᱚ ᱫᱚᱦᱚ ᱟᱹᱜᱩ ᱟᱠᱟᱫᱟ᱾ ᱵᱤᱜᱽᱜᱟᱱ ᱦᱚᱸ ᱫᱟᱹᱲ ᱫᱚᱭ ᱵᱟᱛᱟᱣ ᱟᱠᱟᱫ ᱜᱮᱭᱟ᱾ ᱩᱱᱠᱩ ᱫᱚ ᱱᱚᱣᱟ ᱦᱚᱸᱠᱚ ᱯᱨᱚᱢᱟᱱ ᱦᱚᱪᱚ ᱟᱠᱟᱫᱟ ᱡᱮ ᱨᱟᱱᱤᱝ ᱥᱮ ᱫᱟᱹᱲ ᱛᱮᱫᱚ ᱵᱞᱟᱰ ᱨᱮᱱᱟᱜ ᱥᱟᱨᱠᱩᱞᱮᱥᱚᱱ ᱦᱚᱸ ᱱᱟᱯᱟᱭ ᱛᱟᱦᱮᱱᱟ᱾ ᱡᱟᱦᱟᱸᱭ ᱦᱚᱲᱟᱜ ᱫᱤᱱᱟᱹᱢ ᱨᱮᱱᱟᱜ ᱫᱟᱹᱲ ᱯᱟᱹᱨᱠᱟᱹᱣ ᱛᱟᱦᱮᱱ ᱛᱟᱭᱟ, ᱩᱱᱤᱭᱟᱜ ᱫᱚ ᱦᱟᱨᱴ ᱮᱴᱮᱠ ᱨᱮᱱᱟᱜ ᱥᱚᱢᱵᱷᱟᱵᱚᱱᱟ ᱠᱚᱢ ᱛᱟᱦᱮᱱᱟ᱾ ᱦᱚᱲᱢᱚ ᱦᱟᱢᱟᱞ ᱦᱚᱸ ᱥᱟᱢᱵᱲᱟᱣ ᱨᱮᱜᱮ ᱫᱚᱦᱚ ᱠᱟᱜᱼᱟᱭ᱾ ᱤᱧ ᱦᱚᱸ ᱫᱟᱹᱲ ᱥᱮ ᱨᱟᱱᱤᱝ ᱫᱚᱧ ᱠᱩᱥᱤᱭᱟᱜ ᱜᱮᱭᱟ, ᱪᱮᱫᱟᱜ ᱥᱮ ᱵᱚᱸᱜᱟ ᱛᱟᱞᱟ ᱟᱠᱟᱱ ᱢᱤᱫ ᱦᱚᱯᱚᱱ ᱵᱟᱵᱟ ᱫᱚᱭ ᱪᱟᱹᱠᱨᱤ ᱦᱚᱛᱮᱛᱮ 70 ᱫᱚᱥᱚᱠ ᱨᱮ ᱥᱳᱵᱷᱤᱭᱮᱛ ᱯᱚᱛᱨᱤᱠᱟ ᱨᱮ ᱜᱨᱟᱦᱚᱠ ᱮ ᱛᱟᱦᱮᱸ ᱠᱟᱱᱟ᱾ ᱩᱱ ᱚᱠᱛᱚ ᱨᱮ ᱤᱧ ᱦᱚᱸ ᱡᱟᱦᱟᱸ ᱛᱤᱥ ᱠᱚᱨᱮ ᱚᱱᱟ ᱥᱳᱵᱷᱤᱭᱮᱛ ᱯᱚᱛᱨᱤᱠᱟ ᱫᱚᱧ ᱯᱟᱲᱦᱟᱣ ᱵᱟᱲᱟᱭ ᱜᱮ ᱛᱟᱦᱮᱸᱫ᱾ ᱚᱱᱟ ᱯᱚᱛᱨᱤᱠᱟ ᱨᱮᱜᱮᱧ ᱯᱟᱲᱦᱟᱣ ᱧᱟᱢ ᱞᱮᱫ ᱛᱟᱦᱮᱸᱫ᱾ ᱚᱱᱟ ᱨᱮᱫᱚ ᱱᱚᱝᱠᱟ ᱚᱞ ᱛᱟᱦᱮᱸ ᱠᱟᱱᱟ যে, "যদি তুমি বুদ্ধিমান হতে চাও, দৌড়াও। যদি তুমি চালাক হতে চাও, দৌড়াও। আর যদি তুমি সুন্দর হতে চাও, দৌড়াও।" ᱢᱮᱱ ᱠᱟᱛᱷᱟ ᱛᱮᱫᱚ ᱱᱚᱣᱟ ᱜᱮ, ᱡᱩᱫᱤ ᱟᱢ ᱱᱚᱣᱟ ᱠᱚ ᱥᱟᱱᱟᱢᱟᱜ ᱦᱟᱢᱮᱴ ᱥᱟᱱᱟ ᱢᱮᱭᱟ, ᱛᱟᱦᱞᱮ ᱟᱢ ᱫᱚ ᱫᱟᱹᱲ ᱟᱠᱟ ᱜᱮ ᱛᱟᱦᱮᱱ ᱢᱮ᱾ ᱵᱚᱭᱦᱟ, ᱱᱚᱣᱟ ᱫᱟᱹᱲ ᱫᱚ ᱤᱭᱚᱝ ᱚᱠᱛᱚ ᱨᱮᱜᱮ ᱟᱯᱱᱟᱨᱚᱜᱼᱟ᱾ ᱩᱱ ᱚᱠᱛᱚ ᱫᱚ ᱦᱚᱲᱢᱚ ᱨᱮ ᱟᱹᱰᱤ ᱵᱟᱹᱲᱛᱤ ᱡᱳᱥ ᱦᱚᱸ ᱛᱟᱦᱮᱱᱟ᱾ ᱪᱮᱫᱟᱜ ᱥᱮ ᱤᱧ ᱫᱚ ᱨᱚᱵᱤᱱᱫᱨᱚᱱᱟᱛᱷᱟᱜ ᱚᱪᱮᱱᱟᱨ ᱟᱱᱚᱱᱫᱚ ᱨᱤᱧ ᱯᱟᱲᱦᱟᱣ ᱧᱟᱢ ᱞᱮᱫ ᱛᱟᱦᱮᱸᱫ, ᱚᱯᱩ ᱟᱨ ᱟᱡ ᱫᱤᱫᱤ ᱡᱚᱠᱷᱚᱱ ᱚᱲᱟᱜ ᱠᱷᱚᱱ ᱟᱹᱰᱤ ᱥᱟᱺᱜᱤᱧ ᱠᱷᱮᱥᱟᱨᱤ ᱢᱟᱥᱨᱤ ᱡᱚᱢ ᱠᱤᱱ ᱪᱟᱞᱟᱣ ᱞᱮᱱ ᱛᱟᱦᱮᱸᱫ, ᱩᱱ ᱚᱠᱛᱚ ᱫᱚ ᱩᱱᱠᱤᱱᱟᱜ ᱫᱟᱹᱲ ᱫᱚ ᱨᱚᱵᱤᱱᱫᱨᱚᱱᱟᱛᱷ ᱴᱷᱟᱹᱠᱩᱨ ᱫᱚ ᱱᱚᱝᱠᱟᱭ ᱵᱚᱨᱱᱚᱱᱟ ᱞᱮᱫ ᱛᱟᱦᱮᱸᱫ, "দৌড়, দৌড়, দৌড়, জীবনে এই প্রথম বাধাহীন, গণ্ডীহীন মুক্তির উল্লাসে তাহাদের তাজা তরুণ রক্ত তখন মাতিয়া উঠিয়াছিল।" ᱵᱚᱭᱦᱟ, ᱩᱱ ᱚᱠᱛᱚ ᱨᱮᱫᱚ ᱚᱱᱟ ᱫᱟᱹᱲ ᱪᱮᱛᱟᱱ ᱨᱮᱦᱚᱸ ᱢᱤᱫ ᱨᱟᱹᱥᱠᱟᱹ ᱛᱟᱦᱮᱱ ᱜᱮᱭᱟ᱾ ᱤᱧᱟᱹᱜ ᱫᱚ ᱜᱤᱫᱽᱨᱟᱹ ᱚᱠᱛᱚ ᱠᱷᱚᱱ ᱜᱮ ᱫᱟᱹᱲ ᱪᱮᱛᱟᱱ ᱨᱮᱫᱚ ᱟᱹᱰᱤ ᱨᱟᱹᱥᱠᱟᱹ ᱜᱮ ᱛᱟᱦᱮᱸ ᱠᱟᱱ ᱛᱤᱧᱟᱹ᱾ ᱟᱨ ᱡᱮᱞᱮᱠᱟ ᱯᱩᱛᱷᱤ ᱠᱚᱨᱮᱧ ᱯᱟᱲᱦᱟᱣ ᱧᱟᱢ ᱤᱫᱤ ᱠᱮᱫᱟ, ᱚᱱᱠᱟ ᱜᱮ ᱤᱧᱟᱹᱜ ᱫᱟᱹᱲ ᱨᱮᱫᱚ ᱨᱟᱹᱥᱠᱟᱹ ᱫᱚ ᱥᱟᱨᱥᱟᱣ ᱤᱫᱤᱭᱮᱱ ᱛᱤᱧᱟᱹ᱾ ᱤᱧᱟᱹᱜ ᱢᱤᱫ ᱫᱟᱹᱲ ᱡᱤᱭᱚᱱ ᱨᱮᱱᱟᱜ ᱠᱟᱛᱷᱟ ᱜᱤᱧ ᱩᱭᱦᱟᱹᱨ ᱛᱤᱭᱳᱜ ᱜᱚᱫ ᱠᱮᱫᱟ᱾ ᱱᱤᱛᱚᱜ ᱚᱱᱟᱜᱤᱧ ᱛᱷᱩᱛᱤᱭᱟᱵᱚᱱ ᱜᱮ᱾ ᱚᱱᱟ ᱫᱚ 1985-86 ᱨᱮᱱᱟᱜ ᱠᱟᱛᱷᱟ ᱠᱟᱱᱟ᱾ ᱩᱱ ᱚᱠᱛᱚ ᱤᱧ ᱫᱚ ᱡᱷᱟᱲᱜᱨᱟᱢ ITI ᱨᱮ ᱴᱨᱮᱱᱤᱝ ᱨᱚᱛᱚ ᱨᱤᱧ ᱛᱟᱦᱮᱸ ᱠᱟᱱᱟ᱾ ᱟᱫᱚ ᱢᱤᱫ ᱫᱤᱱ ᱤᱧᱟᱹᱜ ᱢᱚᱱᱮ ᱜᱟᱱᱰᱚᱱ ᱨᱮ ᱱᱚᱣᱟ ᱦᱮᱡ ᱟᱹᱫᱤᱧᱟ ᱡᱮ ᱡᱟᱦᱟᱸ ᱞᱮᱠᱟ ᱛᱮᱜᱮ ᱢᱤᱫᱴᱟᱝ ᱥᱯᱳᱨᱴᱥ ᱥᱟᱨᱴᱤᱯᱷᱤᱠᱮᱴ ᱫᱚ ᱡᱚᱜᱟᱲ ᱛᱮᱜᱮ ᱦᱩᱭ ᱟᱹᱧᱟ᱾ ᱚᱱᱟ ᱫᱚ ᱡᱮᱢᱚᱱ ᱦᱟᱯᱮᱱ ᱫᱤᱱ ᱨᱮ ᱠᱟᱹᱢᱤ ᱨᱮᱦᱚᱸ ᱞᱟᱜᱟᱜ ᱛᱤᱧ ᱢᱟ᱾ ᱤᱱᱟᱹ ᱥᱮᱨᱢᱟ ᱜᱮ ᱟᱞᱮᱭᱟᱜ ITI ᱨᱮᱱᱟᱜ ᱮᱱᱩᱭᱟᱞ ᱥᱯᱳᱨᱴᱥ ᱨᱮᱱᱟᱜ ᱟᱭᱳᱡᱚᱱ ᱦᱚᱸᱠᱚ ᱫᱚᱦᱚ ᱞᱮᱫ ᱛᱟᱦᱮᱸ ᱠᱟᱱᱟ᱾ ᱟᱫᱚ ᱚᱱᱟ ᱥᱯᱳᱨᱴᱥ ᱨᱮ ᱫᱟᱣ ᱦᱟᱛᱟᱣ ᱨᱮᱱᱟᱜ ᱤᱧ ᱢᱚᱱ ᱥᱩᱵᱟᱹ ᱟᱱᱟ᱾ ᱟᱨ ᱢᱚᱱᱮ ᱜᱟᱱᱰᱚᱱ ᱛᱮ ᱱᱚᱝᱠᱟ ᱦᱚᱸᱧ ᱤᱫᱤ ᱟᱹᱜᱩ ᱟᱱᱟ ᱡᱮ ᱴᱨᱮᱱᱤᱝ ᱢᱩᱪᱟᱹᱫ ᱨᱮ ᱢᱤᱫᱴᱟᱝ ᱰᱤᱯᱞᱳᱢᱟ ᱥᱟᱨᱴᱤᱯᱷᱤᱠᱮᱴ ᱢᱟᱧ ᱧᱟᱢ ᱜᱮ, ᱚᱱᱟ ᱥᱟᱞᱟᱜ ᱛᱮ ᱡᱩᱫᱤ ᱥᱯᱳᱨᱴᱥ ᱥᱟᱨᱴᱤᱯᱷᱤᱠᱮᱴ ᱦᱚᱸ ᱡᱩᱴᱤᱡ ᱛᱟᱦᱮᱱ ᱛᱤᱧᱟ, ᱛᱟᱦᱚᱞᱮ ᱠᱷᱟᱱ ᱤᱧᱟᱹᱜ ᱵᱷᱚᱵᱤᱥᱥᱚᱛ ᱡᱤᱭᱚᱱ ᱨᱮ ᱪᱟᱹᱠᱨᱤ ᱧᱟᱢ ᱞᱟᱹᱜᱤᱫ ᱛᱮ ᱥᱚᱦᱚᱫ ᱤᱧ ᱧᱟᱢ ᱫᱟᱲᱮᱭᱟᱜᱼᱟ᱾ ᱟᱫᱚ ᱚᱱᱟ ᱩᱭᱦᱟᱹᱨ ᱵᱷᱟᱵᱽᱱᱟ ᱫᱚᱦᱚ ᱠᱟᱛᱮ ᱜᱮ ᱤᱧ ᱫᱚ ᱫᱤᱱᱟᱹᱢ ᱨᱮᱱᱟᱜ ᱯᱨᱮᱠᱴᱤᱥ ᱤᱧ ᱫᱚᱦᱚ ᱤᱫᱤ ᱠᱮᱫᱟ᱾ ᱩᱱ ᱚᱠᱛᱚ ᱫᱚ ᱤᱧ ᱡᱷᱟᱲᱜᱨᱟᱢ ITI hostel ᱨᱤᱧ ᱛᱟᱦᱮᱱ ᱛᱟᱦᱮᱸᱫ᱾ ᱟᱫᱚ ᱚᱱᱟ ᱨᱮᱞ ᱞᱟᱭᱤᱱ ᱯᱟᱨᱚᱢ ᱠᱟᱛᱮ ᱤᱧ ᱫᱚ ᱫᱤᱱᱟᱹᱢ ᱦᱤᱞᱳᱜ ᱵᱷᱳᱨ ᱛᱮ ᱡᱷᱟᱲᱜᱨᱟᱢ ᱰᱤᱭᱟᱨ ᱯᱟᱨᱠ ᱦᱟᱹᱵᱤᱡ ᱤᱧ ᱫᱟᱹᱲ ᱤᱫᱤᱭᱟ ᱟᱨᱤᱧ ᱫᱟᱹᱲ ᱨᱩᱣᱟᱹᱲ ᱛᱟᱦᱮᱸᱫ᱾ ᱟᱫᱚ ᱟᱞᱮᱭᱟᱜ ᱥᱯᱳᱨᱴᱥ ᱨᱮᱱᱟᱜ ᱱᱮᱰᱟ ᱜᱚᱴᱟ ᱫᱤᱱ ᱦᱚᱸ ᱥᱮᱴᱮᱨ ᱮᱱᱟ᱾ ᱤᱧ ᱫᱚ 1500 ᱢᱤᱴᱟᱨ ᱨᱮ ᱫᱟᱹᱲ ᱨᱤᱧ ᱥᱮᱞᱮᱫ ᱞᱮᱱ ᱛᱟᱦᱮᱸᱫ᱾ ᱟᱨ ᱚᱱᱟ ᱫᱟᱹᱲ ᱨᱮᱫᱚ ᱯᱳᱭᱞᱳ ᱴᱷᱟᱶ ᱜᱤᱧ ᱦᱟᱢᱮᱴ ᱞᱮᱫ ᱛᱟᱦᱮᱸᱫ᱾ ᱩᱱ ᱚᱠᱛᱚ ᱫᱚ ᱱᱚᱣᱟ ᱱᱟᱣᱟ ᱱᱟᱣᱟ ᱤᱥᱛᱤᱞ ᱨᱮᱱᱟᱜ ᱯᱨᱚᱪᱚᱞᱚᱱ ᱦᱮᱡ ᱟᱠᱟᱱᱟ᱾ ᱟᱫᱚ ᱤᱧ ᱫᱚ ᱥᱯᱳᱨᱴᱥ ᱥᱟᱨᱴᱤᱯᱷᱤᱠᱮᱴ ᱥᱟᱞᱟᱜ ᱛᱮ ᱥᱴᱤᱞ ᱛᱷᱟᱹᱨᱤ ᱜᱞᱟᱥ ᱟᱨ ᱢᱤᱫ ᱪᱟᱹᱴᱭᱟᱹ ᱠᱚ ᱥᱤᱨᱯᱟᱹ ᱠᱚ ᱮᱢᱟᱫᱤᱧᱟ᱾ ᱩᱱᱨᱮ ᱚᱱᱟ ᱥᱤᱨᱯᱟᱹ ᱤᱫᱤ ᱠᱟᱛᱮ ᱤᱧ ᱟᱭᱳᱧ ᱮᱢᱟᱫᱮ ᱛᱟᱦᱮᱸᱫ᱾ ᱤᱧ ᱟᱭᱳ ᱫᱚ ᱚᱱᱟ ᱥᱤᱨᱯᱟᱹ ᱧᱮᱞ ᱠᱟᱛᱮ ᱱᱩᱱᱟᱹᱜ ᱨᱟᱹᱥᱠᱟᱹᱭ ᱟᱴᱠᱟᱨ ᱞᱮᱫ ᱛᱟᱦᱮᱸᱫ ᱟᱨ ᱱᱩᱱᱟᱹᱜ ᱤᱧ ᱟᱥᱤᱨᱵᱟᱫᱮ ᱮᱢᱟᱫᱤᱧ ᱛᱟᱦᱮᱸᱫ, ᱚᱱᱟ ᱫᱚ ᱟᱯᱮ ᱛᱟᱞᱟᱨᱮ ᱵᱚᱨᱱᱚᱱ ᱛᱮᱫᱚ ᱵᱟᱹᱧ ᱞᱟᱹᱭ ᱵᱩᱡᱷᱟᱹᱣ ᱫᱟᱲᱮᱭᱟᱯᱮ ᱠᱟᱱᱟ᱾ ᱛᱚ ᱵᱚᱭᱦᱟ, ᱱᱟᱦᱟᱜ ᱦᱚᱸ ᱫᱟᱹᱲ ᱨᱮᱱᱟᱜ ᱢᱚᱦᱚᱛᱛᱚ ᱫᱚ ᱢᱮᱱᱟᱜ ᱟᱠᱟᱫ ᱜᱮᱭᱟ᱾ ᱟᱭᱢᱟ ᱦᱟᱯᱲᱟᱜ ᱠᱷᱮᱞᱳᱰ ᱦᱟᱹᱵᱤᱡ, ᱡᱮᱞᱮᱠᱟ ᱱᱮᱥᱱᱮᱞ ᱞᱮᱵᱮᱞ ᱟᱨ ᱚᱞᱤᱢᱯᱤᱠ ᱠᱚᱨᱮ ᱦᱚᱸ ᱠᱚᱢᱯᱤᱴᱤᱥᱚᱱ ᱫᱚ ᱦᱩᱭ ᱤᱫᱤᱜ ᱠᱟᱱ ᱜᱮᱭᱟ᱾ ᱚᱠᱚᱭ ᱚᱱᱟ ᱞᱮᱵᱮᱞ ᱦᱟᱹᱵᱤᱡ ᱵᱚᱱ ᱞᱟᱦᱟ ᱪᱟᱞᱟᱣ ᱫᱟᱲᱮᱭᱟᱜ ᱠᱟᱱᱟ, ᱚᱱᱟᱜᱮ ᱠᱩᱠᱞᱤ ᱫᱚ ᱛᱟᱦᱮᱱ ᱠᱟᱱᱟ᱾ ᱱᱚᱣᱟ ᱫᱟᱹᱲ ᱡᱤᱭᱚᱱ ᱟᱯᱱᱟᱨ ᱠᱟᱛᱮ ᱦᱚᱸ ᱟᱭᱢᱟ ᱦᱚᱲᱟᱜ ᱡᱤᱭᱚᱱ ᱦᱚᱸ ᱥᱩᱥᱟᱹᱨ ᱟᱠᱟᱱᱟ, ᱥᱩᱫᱷᱟᱹᱨ ᱟᱠᱟᱱᱟ ᱟᱨ ᱟᱠᱚᱣᱟᱜ ᱡᱤᱭᱚᱱ ᱥᱚᱝᱥᱟᱨ ᱦᱚᱸ ᱱᱟᱯᱟᱭ ᱛᱮᱠᱚ ᱪᱟᱞᱟᱣ ᱤᱫᱤᱭᱮᱫ ᱛᱟᱠᱚᱣᱟ᱾ ᱢᱟ ᱛᱟᱦᱞᱮ ᱵᱚᱭᱦᱟ, ᱛᱮᱦᱮᱧᱟᱜ ᱫᱟᱹᱲ ᱧᱩᱛᱩᱢᱟᱱ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱟᱜ ᱠᱟᱱᱟ᱾ ᱢᱟ ᱟᱨ ᱫᱚᱦᱲᱟ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱥᱟᱱᱟᱢ ᱠᱚᱜᱮ ᱱᱟᱯᱟᱭ ᱨᱮᱵᱚᱱ ᱛᱟᱦᱮᱸ ᱠᱚᱜ ᱢᱟ᱾